ᱱᱚᱜᱼᱚᱭ ᱛᱟᱵᱚᱱ᱾ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱵᱚᱱᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱟᱵᱚ ᱢᱟ ᱚᱱᱮ ᱚᱱᱠᱟ ᱵᱷᱤᱲ ᱨᱮᱜᱮ ᱵᱚᱱ ᱛᱟᱦᱮᱸ ᱞᱮᱱᱟ, ᱛᱮᱦᱮᱧ ᱩᱛᱟᱹᱨ ᱱᱟᱜ ᱵᱚᱱ ᱯᱷᱟᱸᱠᱟ ᱧᱚᱜ ᱠᱟᱱᱟ᱾ ᱟᱨ ᱱᱚᱜᱼᱚ ᱱᱚᱝᱠᱟ ᱛᱮᱦᱮᱧᱟᱜ ᱢᱳᱥᱚᱢ ᱫᱚ ᱡᱟᱹᱯᱩᱫ ᱮ ᱞᱟᱜᱟᱣ ᱠᱮᱜᱼᱟ ᱛᱟᱵᱚᱱ, ᱚᱱᱮ ᱚᱱᱠᱟ᱾ ᱱᱚᱜᱼᱚ ᱱᱚᱝᱠᱟ ᱡᱟᱹᱯᱩᱫ ᱮᱜᱼᱟᱭ᱾ ᱟᱨ ᱱᱚᱰᱮ ᱥᱟᱫᱚᱢ ᱵᱚᱱ ᱟᱹᱨᱩᱵ ᱟᱠᱟᱫᱮᱭᱟ, ᱵᱟᱵᱚᱱ ᱠᱷᱟᱹᱲ ᱠᱟᱜᱼᱟ ᱚᱲᱟᱜ ᱥᱮᱫ ᱦᱚᱸ᱾ ᱠᱷᱟᱹᱲ ᱠᱟᱭᱟ ᱱᱟᱦᱟᱜ ᱵᱚᱱ ᱱᱩᱭ ᱦᱚᱸ᱾ ᱟᱨ ᱛᱮᱦᱮᱧ ᱢᱟ ᱡᱟᱹᱯᱩᱫ ᱤᱫᱤᱛᱮ ᱦᱚᱲᱢᱚ ᱠᱚ ᱵᱮᱥ ᱜᱮ ᱵᱟᱭ ᱵᱩᱡᱷᱟᱹᱜ ᱠᱟᱱᱟ, ᱟᱨ ᱱᱚᱣᱟ ᱩᱢᱫᱷᱤ ᱤᱫᱤᱛᱮ ᱯᱩᱨᱟᱹ ᱢᱤᱠᱥᱤᱝ ᱟᱠᱟᱱᱟ᱾ ᱱᱚᱜᱼᱚ ᱱᱚᱝᱠᱟ ᱫᱟᱠᱟ ᱠᱚᱵᱚᱱ ᱡᱚᱢ ᱵᱟᱲᱟ ᱠᱮᱫ ᱛᱮ ᱱᱟᱦᱟᱜ ᱢᱤᱫ ᱰᱚᱸᱰᱮᱠ ᱵᱚᱱ ᱡᱤᱨᱟᱹᱣ ᱧᱚᱜ ᱞᱮᱱᱟ, ᱟᱨ ᱱᱤᱛᱚᱜ ᱟᱨᱦᱚᱸ ᱢᱤᱫ ᱥᱮᱫ ᱠᱟᱹᱢᱤ ᱚᱰᱚᱠ ᱧᱚᱜ ᱦᱩᱭᱩᱜᱼᱟ᱾ ᱡᱩᱨᱤ ᱜᱟᱛᱮ ᱫᱚ ᱱᱟᱦᱟᱜ ᱛᱟᱵᱚᱱ ᱱᱚᱛᱮ ᱨᱮ ᱵᱷᱤᱰᱤᱭᱳ ᱧᱮᱧᱮᱞ ᱠᱟᱱᱟ, ᱯᱨᱮᱢᱫᱟ ᱛᱟᱹᱠᱤᱱᱟᱜ ᱥᱮᱨᱮᱧ ᱟᱨ ᱥᱚᱞᱢᱟ ᱫᱤᱫᱤ ᱥᱴᱮᱡᱽ ᱨᱮᱠᱤᱱ ᱮᱱᱮᱡ ᱠᱟᱱᱟ᱾ ᱤᱧ ᱫᱚ ᱠᱟᱹᱱᱟᱹᱧ ᱢᱟᱹᱞᱤ ᱵᱟᱦᱟ᱾ ᱥᱮᱨᱮᱧ ᱨᱮᱱᱟᱜ ᱧᱩᱛᱩᱢ ᱫᱚ ᱤᱧ ᱫᱚ ᱠᱟᱹᱱᱟᱹᱧ ᱢᱟᱹᱞᱤ ᱵᱟᱦᱟ᱾ ᱟᱨ ᱵᱤᱴᱤ ᱦᱟᱱᱛᱮ ᱨᱮ ᱡᱟᱹᱯᱤᱫ ᱟᱠᱟᱫ, ᱫᱩᱨᱵᱚᱞ ᱧᱚᱜ ᱟᱠᱟᱱᱟ ᱩᱱᱤ᱾ ᱱᱚᱜᱼᱚ ᱱᱚᱝᱠᱟ ᱞᱟᱸᱜᱟ ᱜᱮ ᱵᱩᱡᱷᱟᱹᱜ ᱠᱟᱱᱟ ᱠᱟᱹᱢᱤ ᱠᱟᱹᱢᱤ ᱠᱚᱛᱮ᱾ ᱵᱟᱨ ᱯᱮ ᱫᱤᱱ, ᱯᱩᱱ ᱫᱤᱱ ᱜᱟᱱ ᱯᱟᱞᱮᱫ ᱩᱢᱫᱷᱤ ᱨᱮᱜᱮ ᱵᱚᱱ ᱛᱟᱦᱮᱸ ᱞᱮᱱᱟ᱾ ᱟᱨ ᱱᱚᱛᱮ ᱢᱟᱭ ᱡᱟᱹᱯᱩᱫ ᱮ ᱞᱟᱜᱟᱣ ᱠᱮᱜᱼᱟ᱾ ᱟᱨ ᱧᱮᱞᱟ ᱱᱟᱦᱟᱜ ᱵᱚᱱ ᱢᱤᱫ ᱥᱮᱫ ᱯᱟᱞᱮᱫ ᱪᱟᱞᱟᱜ ᱨᱮᱱᱟᱜ ᱢᱮᱱᱟᱜᱼᱟ᱾ ᱚᱠᱟ ᱥᱮᱫ ᱱᱟᱦᱟᱜ ᱵᱚᱱ ᱪᱟᱞᱟᱜ ᱠᱟᱱᱟ, ᱚᱱᱟ ᱫᱚ ᱪᱟᱞᱟᱣ ᱠᱟᱛᱮ ᱜᱤᱧ ᱞᱟᱹᱭ ᱟᱵᱚᱱᱟ, ᱟᱨ ᱪᱮᱫ ᱠᱷᱟᱹᱛᱤᱨ ᱵᱚᱱ ᱪᱟᱞᱟᱜ ᱠᱟᱱᱟ, ᱚᱱᱟ ᱱᱟᱦᱟᱜ ᱤᱧ ᱞᱟᱹᱭ ᱟᱵᱚᱱᱟ᱾ ᱫᱟᱠᱟ ᱠᱚ ᱡᱚᱢ ᱵᱟᱲᱟ ᱠᱟᱛᱮ ᱱᱟᱦᱟᱜ ᱟᱨᱦᱚᱸ ᱱᱤᱛᱚᱜ ᱠᱟᱹᱢᱤ ᱥᱮᱫ ᱵᱚᱱ ᱦᱮᱡ ᱟᱠᱟᱱᱟ᱾ ᱠᱟᱹᱢᱤ ᱫᱚ ᱱᱟᱦᱟᱜ ᱱᱚᱝᱠᱟ ᱟᱠᱟᱱᱟ, ᱡᱟᱦᱟᱸ ᱱᱚᱣᱟ ᱜᱟᱹᱰᱤ ᱵᱚᱱ ᱧᱮᱞᱮᱜᱼᱟ, ᱱᱚᱣᱟ ᱨᱮᱱᱟᱝ ᱪᱟᱠᱟ ᱱᱟᱜ ᱯᱮᱧᱪᱟᱨ ᱟᱠᱟᱱᱟ, ᱟᱫᱚ ᱚᱱᱟᱜᱮ ᱚᱪᱚᱜ ᱠᱟᱛᱮᱫ ᱵᱚᱱ ᱤᱫᱤᱭᱟ᱾ ᱟᱨ ᱱᱤᱭᱟᱹ ᱥᱩᱨ ᱨᱮᱢᱟ ᱱᱟᱦᱟᱜ ᱵᱟᱹᱱᱩᱜ ᱟᱹᱱᱤᱡ ᱵᱮᱱᱟᱣᱟᱜ ᱢᱟ, ᱚᱱᱟ ᱤᱫᱤᱛᱮ ᱱᱚᱰᱮ ᱠᱷᱚᱱ ᱚᱪᱚᱜ ᱠᱟᱛᱮᱫ ᱜᱮᱵᱚᱱ ᱤᱫᱤᱭᱟ, ᱦᱟᱱᱛᱮ ᱨᱮᱵᱚᱱ ᱵᱮᱱᱟᱣ ᱦᱚᱪᱚᱭᱟ᱾ ᱱᱚᱣᱟ ᱢᱤᱫᱴᱤᱡ, ᱟᱨ ᱢᱤᱫᱴᱤᱡ ᱫᱚ ᱦᱟᱱᱟ ᱛᱮᱵᱚᱱ ᱦᱮᱡ ᱟᱠᱟᱱᱟ ᱟᱵᱚ ᱫᱚ᱾ ᱟᱨ ᱱᱚᱜᱼᱚ ᱱᱚᱣᱟ, ᱱᱚᱜᱼᱚᱭ ᱛᱟᱵᱚᱱ ᱯᱩᱨᱟᱹ ᱵᱞᱟᱥᱴᱤᱝ ᱠᱟᱱᱟ᱾ ᱟᱫᱚ ᱱᱚᱣᱟ ᱜᱮᱵᱚᱱ ᱵᱚᱫᱚᱞᱟ ᱟᱨ ᱵᱚᱱ ᱪᱟᱠᱟ ᱵᱚᱱ ᱤᱫᱤᱭᱟ᱾ ᱱᱚᱣᱟ ᱯᱟᱥᱴᱟ ᱨᱮᱱᱟᱜ ᱢᱤᱫᱴᱟᱝ ᱵᱚᱱ ᱤᱫᱤᱭᱟ ᱟᱨ ᱱᱚᱣᱟ ᱯᱟᱥᱴᱟ ᱨᱮᱱᱟᱜ ᱵᱚᱱ ᱤᱫᱤᱭᱟ, ᱱᱚᱣᱟ ᱯᱟᱥᱴᱟ ᱨᱮᱱᱟᱜ ᱦᱚᱸᱵᱚᱱ ᱤᱫᱤᱭᱟ᱾ ᱱᱚᱣᱟ ᱦᱚᱸ ᱪᱟᱵᱟᱜᱼᱟ ᱱᱟᱦᱟᱜ ᱵᱟᱠᱷᱟᱱ᱾ ᱠᱷᱟᱴ ᱠᱷᱚᱴ ᱠᱚ ᱚᱪᱚᱜ ᱠᱟᱛᱮ ᱵᱟᱥᱮ? ᱦᱳᱭ, ᱦᱳᱭ᱾ ᱴᱷᱤᱠ ᱜᱮᱭᱟ᱾ ᱞᱩᱛᱩᱨ ᱵᱟᱭ ᱦᱤᱡᱩᱜ ᱠᱟᱱᱟ᱾ ବହୁତ ଟାୟାର ଖାଇଗଲା ଯେ। ଏଟା ଦିନେ ତାଙ୍କର ଏଠି ଜଣେ କରୁଥିଲା ଯେ। କୁଆଡ଼େ ନେଇକି ନେଇଯିବୁ ଗାଡ଼ିଟାକୁ ଏବେ? ᱚᱱᱠᱟ ᱜᱮ ᱞᱟᱜᱟᱣ ᱦᱩᱭᱩᱜᱼᱟ᱾ ᱵᱟᱝ, ᱱᱚᱣᱟ ᱜᱟᱱᱚᱜᱼᱟ, ᱟᱹᱰᱤ ᱵᱟᱹᱭ ᱵᱟᱹᱭ ᱛᱮ᱾ ᱵᱟᱹᱭ ᱵᱟᱹᱭ ᱛᱮ᱾ 20, 20, 30, 20, 30 ᱛᱮᱢ ᱤᱫᱤ ᱠᱷᱟᱱ ᱫᱚ᱾ ᱡᱟᱦᱟᱸ ᱞᱮᱠᱟᱛᱮ ᱥᱮᱴᱮᱨᱚᱜ ᱫᱚᱨᱠᱟᱨ ᱪᱮᱫ ᱮᱢ ᱪᱤᱠᱟᱹᱭᱟ? ᱵᱟᱹᱭ ᱵᱟᱹᱭ᱾ 20, 30, 20, 30 ᱛᱮᱜᱮ ᱨᱟᱭᱨᱚᱝᱯᱩᱨ ᱪᱟᱞᱟᱣ ᱦᱩᱭᱩᱜᱼᱟ᱾ ᱨᱟᱭᱨᱚᱝᱯᱩᱨ ᱥᱮᱱ ᱠᱷᱟᱱ ᱟᱞᱟᱭᱢᱮᱱᱴ ᱯᱷᱟᱞᱟᱭᱢᱮᱱᱴ ᱠᱟᱛᱮ ᱡᱚᱛᱚᱣᱟᱜ ᱤᱭᱟᱹ᱾ ᱦᱟᱱᱟ ᱠᱚᱞᱮᱡᱽ ᱥᱮᱱᱟᱜ ᱵᱟᱝ, ᱵᱟᱝ, ᱞᱮᱸᱜᱟ ᱛᱮ ᱪᱟᱞᱟᱜ, ᱡᱮᱠᱮᱴ ᱴᱟᱭᱟᱨ ᱪᱮᱫ? ᱦᱳᱭ, ᱡᱮᱠᱮᱴ ᱴᱟᱭᱟᱨ᱾ ᱦᱳᱭ᱾ ᱰᱟᱣᱩᱱ ᱢᱮ᱾ ᱯᱨᱮᱥᱟᱨ ᱴᱤᱠᱮ ᱫᱚᱨᱠᱟᱨ, ᱠᱟᱹᱴᱤᱡ ᱯᱨᱮᱥᱟᱨ ᱫᱚᱨᱠᱟᱨ᱾ ᱪᱮᱫ ᱞᱮᱠᱟ ᱨᱮ ᱩᱲ ᱪᱟᱵᱟᱭᱮᱱᱟ ᱨᱮ? ᱰᱮᱧᱡᱟᱨ᱾ ᱦᱮᱸ? ᱚᱵᱚᱥᱛᱷᱟ ᱠᱷᱟᱨᱟᱯ ᱦᱩᱭᱩᱜ᱾ ᱱᱚᱰᱮ ᱮᱠᱞᱟ ᱛᱮᱫᱚ ᱱᱟᱦᱟᱜ ᱵᱟᱭ ᱜᱟᱱ ᱞᱮᱱᱟ ᱛᱟᱵᱚᱱ, ᱱᱚᱣᱟ ᱴᱟᱭᱟᱨ ᱤᱫᱤ ᱯᱟᱲᱟᱜ ᱜᱮᱭᱟ᱾ ᱴᱟᱭᱟᱨ, ᱛᱟᱨᱯᱚᱨᱮ ᱮᱞᱟᱭᱢᱮᱱᱴ ᱠᱚ ᱵᱚᱫᱚᱞᱚᱜᱼᱟ᱾ ᱟᱨ ᱱᱚᱰᱮᱱᱟᱜ ᱠᱟᱹᱢᱤ ᱫᱚ ᱱᱤᱱᱟᱹᱜ ᱜᱮ ᱱᱤᱛᱚᱜ ᱪᱟᱞᱟᱣ ᱯᱟᱲᱟᱣ ᱵᱚᱱᱟ᱾ A few moments later. ᱢᱤᱫᱴᱟᱝ ᱢᱟᱵᱚᱱ ᱪᱮᱧᱡᱽ ᱞᱟᱜ ᱛᱟᱦᱮᱸᱫ, ᱚᱱᱟ ᱡᱚᱡᱚᱢ ᱯᱟᱥᱴᱟ ᱨᱮᱱᱟᱝ ᱴᱟᱭᱟᱨ, ᱟᱫᱚ ᱵᱟᱭ ᱜᱟᱱ ᱞᱮᱱᱟ ᱛᱟᱵᱚ, ᱮᱞᱟᱭᱢᱮᱱᱴ ᱵᱟᱭ ᱵᱮᱱᱟᱣ ᱟᱠᱟᱱ ᱤᱫᱤ ᱛᱮ ᱱᱟᱦᱟᱜ ᱵᱟᱭ ᱜᱟᱱ ᱟᱠᱟᱱᱟ ᱛᱟᱵᱚᱱ, ᱚᱱᱟᱛᱮ ᱯᱩᱨᱟᱹ ᱴᱟᱭᱟᱨ ᱢᱟᱨᱮ ᱡᱚᱢᱮᱜᱼᱟ᱾ ᱱᱚᱜᱼᱚ ᱱᱚᱝᱠᱟ ᱢᱤᱫ ᱥᱟᱭᱤᱰᱮ ᱡᱚᱢᱮᱜᱼᱟ᱾ ᱛᱚ ᱚᱱᱟ ᱪᱮᱫ ᱪᱤᱠᱟᱹ ᱦᱩᱭᱩᱜᱼᱟ ᱱᱤᱛᱚᱜ ᱫᱚ, ᱱᱚᱣᱟ ᱵᱟᱨᱭᱟ ᱴᱟᱭᱟᱨ ᱵᱚᱱ ᱵᱚᱫᱚᱞᱟ, ᱵᱟᱨᱭᱟ ᱨᱤᱝ ᱨᱮ᱾ ᱛᱟᱨᱯᱚᱨᱮ ᱱᱩᱠᱤᱱ ᱴᱟᱭᱟᱨ ᱱᱟᱦᱟᱜ ᱢᱮᱱᱟᱜ ᱠᱤᱱᱟ ᱛᱟᱵᱚᱱ ᱥᱮᱠᱮᱱᱰ ᱦᱮᱱᱰ, ᱱᱩᱠᱤᱱ ᱵᱚᱱ ᱞᱟᱜᱟᱣ ᱠᱤᱱᱟ ᱚᱱᱟᱨᱮ᱾ ᱚᱱᱟᱨᱮ ᱞᱟᱜᱟᱣ ᱯᱚᱨᱮ ᱱᱚᱣᱟ ᱨᱮᱵᱚᱱ ᱞᱟᱜᱟᱣ, ᱞᱟᱜᱟᱣ ᱠᱟᱛᱮᱫ ᱨᱟᱭᱨᱚᱝᱯᱩᱨ ᱱᱤᱛᱚᱜ ᱪᱟᱞᱟᱣ ᱯᱟᱲᱟᱣ ᱵᱚᱱᱟ᱾ ᱨᱟᱭᱨᱚᱝᱯᱩᱨ ᱥᱮᱫ ᱵᱚᱱ ᱪᱟᱞᱟᱣ ᱠᱟᱛᱮᱫ ᱮᱞᱟᱭᱢᱮᱱᱴ ᱵᱚᱱ ᱵᱮᱱᱟᱣ ᱦᱚᱪᱚᱭᱟ, ᱤᱱᱟᱹ ᱯᱚᱨᱮ ᱟᱨ ᱴᱟᱭᱟᱨ ᱠᱚ ᱱᱟᱣᱟᱱᱟᱜ ᱵᱚᱱ ᱰᱟᱞᱟᱣ ᱦᱚᱪᱚᱭᱟ, ᱟᱫᱚ ᱤᱱᱟᱹ ᱯᱚᱨᱮ ᱩᱛᱟᱹᱨ ᱜᱟᱱᱚᱜᱼᱟ᱾ ᱱᱤᱛᱚᱜ ᱚᱱᱟ ᱵᱤᱪ ᱨᱮ ᱵᱚᱱ ᱯᱷᱟᱸᱥᱟᱣ ᱠᱟᱱᱟ ᱯᱩᱨᱟᱹ᱾ ᱟᱨ ᱦᱟᱹᱱᱤ ᱠᱟᱠᱟ ᱦᱚᱲ ᱱᱟᱦᱟᱜ ᱛᱟᱵᱚᱱ ᱱᱚᱰᱮ ᱠᱟᱛᱷᱟᱭ ᱠᱟᱱᱟᱭ ᱜᱟᱹᱰᱤ ᱨᱮᱱᱟᱜ ᱵᱮᱵᱚᱥᱛᱷᱟ᱾ ᱪᱮᱫ ᱮᱢ ᱢᱮᱱ ᱠᱮᱜᱼᱟ? ᱦᱳᱭ, ᱫᱮᱞᱟ ᱵᱷᱟᱹᱨᱤ ᱞᱮᱜᱮ ᱵᱚᱱ ᱚᱸᱰᱮ᱾ ᱟᱹᱰᱤ ᱠᱚᱥᱴᱚ ᱛᱮᱵᱚᱱ ᱧᱟᱢ ᱟᱠᱟᱫᱮᱭᱟ ᱱᱟᱦᱟᱜ ᱱᱩᱭ ᱵᱟᱵᱟ ᱦᱚᱲ ᱛᱟᱵᱚᱱ᱾ ᱚᱸᱰᱮ ᱱᱟᱦᱟᱜ ᱛᱟᱵᱚᱱ ᱱᱤᱛᱚᱜ ᱴᱟᱭᱟᱨ ᱯᱷᱤᱴᱤᱝ ᱪᱟᱹᱞᱩ ᱟᱠᱟᱱᱟ᱾ ᱟᱨ ᱴᱤᱭᱩᱵ ᱵᱚᱱ ᱰᱟᱞᱟᱣᱮᱫᱼᱟ ᱢᱤᱫᱴᱟᱝ ᱨᱮᱫᱚ, ᱟᱨ ᱢᱤᱫᱴᱟᱝ ᱫᱚ ᱵᱟᱝ, ᱴᱤᱭᱩᱵ ᱫᱚ ᱵᱟᱝ, ᱵᱟᱱᱟᱨ ᱜᱮ ᱱᱟᱦᱟᱜ ᱴᱤᱭᱩᱵᱽᱞᱮᱥ ᱠᱟᱱᱟ᱾ ᱟᱫᱚ ᱚᱱᱟ ᱵᱟᱱᱟᱨ ᱵᱚᱱ ᱵᱮᱱᱟᱣ ᱦᱚᱪᱚᱭᱮᱫᱼᱟ᱾ ᱢᱤᱫᱴᱟᱝ ᱫᱚ ᱱᱟᱦᱟᱜ ᱵᱮᱥ ᱜᱮᱭᱟ ᱛᱟᱵᱚᱱ ᱦᱟᱸᱜ, ᱚᱱᱟ ᱡᱚᱡᱚᱢ ᱯᱟᱥᱴᱟ ᱨᱮᱱᱟᱜ ᱫᱚᱵᱚᱱ ᱪᱮᱧᱡᱽ ᱞᱮᱫᱼᱟ, ᱟᱫᱚ ᱵᱟᱭ ᱴᱷᱟᱹᱣ ᱠᱟᱱᱟ, ᱚᱱᱟ ᱫᱚ ᱵᱮᱥ ᱜᱮᱭᱟ᱾ ᱟᱫᱚ ᱧᱮᱞᱮᱫᱼᱟ ᱵᱚᱱ ᱡᱩᱫᱤ ᱱᱟᱦᱟᱜ ᱴᱷᱟᱹᱣ, ᱱᱤᱛᱚᱜ ᱵᱟᱨᱭᱟ ᱛᱟᱵᱚᱱ ᱢᱮᱱᱟᱜᱼᱟ ᱮᱠᱥᱴᱨᱟ ᱴᱟᱭᱟᱨ, ᱵᱟᱨᱭᱟ ᱫᱚ ᱵᱟᱝ, ᱢᱤᱫᱴᱟᱝ ᱮᱠᱥᱴᱨᱟ ᱴᱟᱭᱟᱨ ᱢᱮᱱᱟᱜᱼᱟ᱾ ᱪᱮᱫ ᱦᱚᱸ ᱱᱤᱛᱚᱜ ᱫᱚ ᱯᱨᱚᱵᱞᱮᱢ ᱫᱚ ᱵᱟᱝ, ᱟᱵᱚ ᱨᱟᱭᱨᱚᱝᱯᱩᱨ ᱥᱮᱴᱮᱨ ᱫᱚᱨᱠᱟᱨ ᱡᱟᱦᱟᱸ ᱞᱮᱠᱟ ᱨᱮᱜᱮ᱾ ᱟᱨ ᱤᱱᱟᱹ ᱯᱚᱨ ᱫᱚ ᱱᱟᱦᱟᱜ ᱡᱚᱛᱚᱣᱟᱜ ᱛᱟᱵᱚᱱ ᱴᱷᱤᱠ ᱴᱷᱟᱠ ᱩᱛᱟᱹᱨᱚᱜᱼᱟ᱾ ᱚᱱᱮ ᱵᱮᱱᱟᱣ ᱨᱮᱰᱤᱭᱮᱱᱟ, ᱚᱱᱮ ᱢᱤᱫᱴᱤᱡ ᱛᱟᱵᱚᱱ ᱜᱟᱹᱰᱤ ᱦᱮᱡ ᱟᱠᱟᱱᱟ, ᱟᱨ ᱚᱱᱟ ᱜᱟᱹᱰᱤ ᱛᱮᱜᱮ ᱱᱟᱦᱟᱜ ᱱᱤᱛᱚᱜ ᱫᱚᱵᱚᱱ ᱤᱫᱤᱭᱟ ᱱᱚᱣᱟ ᱠᱚᱫᱚ, ᱥᱟᱢᱟᱱ ᱠᱚᱫᱚ᱾ ᱟᱫᱚ ᱫᱚᱠᱟᱱ ᱫᱚ ᱱᱟᱦᱟᱜ ᱵᱚᱱ ᱥᱮᱴᱮᱨ ᱟᱠᱟᱱᱟ ᱟᱨ ᱱᱤᱛᱚᱜ ᱟᱵᱚᱣᱟᱜ ᱜᱟᱹᱰᱤ ᱢᱤᱫ ᱫᱷᱟᱣ ᱱᱟᱦᱟᱜ ᱵᱚᱱ ᱥᱟᱢᱵᱟᱣᱟ᱾ ᱚᱱᱟ ᱜᱟᱹᱰᱤ ᱚᱰᱚᱠ ᱞᱮᱱᱠᱷᱟᱱ ᱵᱚᱞᱮᱨᱳ, ᱟᱫᱚ ᱟᱵᱚᱣᱟᱜ ᱢᱤᱫ ᱫᱷᱟᱣ ᱱᱟᱦᱟᱜ ᱵᱚᱱ ᱥᱟᱢᱵᱟᱣᱟ᱾ ᱛᱟᱨᱯᱚᱨᱮ ᱮᱞᱟᱭᱢᱮᱱᱴ ᱦᱩᱭᱩᱜᱼᱟ ᱱᱟᱦᱟᱜ, ᱤᱱᱟᱹ ᱯᱚᱨᱮ ᱫᱚ ᱴᱟᱭᱟᱨ ᱢᱤᱫ ᱯᱟᱥᱴᱟ ᱨᱮᱱᱟᱜ ᱴᱤᱭᱩᱵ ᱵᱚᱱ ᱰᱟᱞᱟᱣ ᱦᱚᱪᱚᱭᱟ, ᱟᱫᱚ ᱱᱟᱦᱟᱜ ᱯᱩᱨᱟᱹ ᱥᱴᱮᱯᱱᱤ ᱠᱚ ᱱᱟᱦᱟᱜ ᱵᱚᱱ ᱫᱚᱦᱚᱭᱟ᱾ ᱟᱨ ᱢᱤᱫ ᱱᱚᱰᱮᱠ ᱨᱮᱱᱟᱜ ᱠᱟᱹᱢᱤ ᱠᱟᱱᱟ, ᱟᱫᱚ ᱱᱚᱣᱟ ᱜᱟᱹᱰᱤ ᱱᱟᱦᱟᱜ ᱢᱮᱱᱟᱜ ᱛᱮ ᱱᱟᱥᱮᱱᱟᱜ ᱵᱚᱱ ᱞᱮᱴ ᱧᱚᱜᱚᱜ ᱠᱟᱱᱟ᱾ ᱚᱱᱟ ᱮᱞᱟᱭᱢᱮᱱᱴ ᱠᱚᱜᱮ ᱠᱚ ᱵᱮᱱᱟᱣ ᱠᱮᱜᱼᱟ᱾ ᱮᱞᱟᱭᱢᱮᱱᱴ ᱜᱮ ᱠᱟᱹᱢᱤ ᱦᱩᱭᱱᱟ ᱚᱱᱟ ᱨᱮᱱᱟᱜ ᱦᱚᱸ, ᱵᱚᱞᱮᱨᱳ ᱨᱮᱱᱟᱜ ᱦᱚᱸ᱾ ᱟᱨ ᱱᱚᱜᱼᱚ ᱱᱚᱰᱮ ᱟᱵᱚᱭᱤᱡ ᱥᱟᱫᱚᱢ ᱢᱟᱭ ᱛᱤᱸᱜᱩ ᱟᱠᱟᱱᱟ᱾ ᱱᱚᱣᱟ ᱮᱞᱟᱭᱢᱮᱱᱴ ᱵᱟᱠᱷᱨᱟ ᱫᱚ ᱱᱟᱦᱟᱜ ᱱᱚᱰᱮ ᱨᱟᱭᱨᱚᱝᱯᱩᱨ ᱨᱮ ᱢᱤᱫᱴᱤᱡ ᱟᱨ ᱢᱤᱫᱴᱤᱡ ᱫᱚ ᱢᱮᱱᱟᱜᱼᱟ ᱵᱷᱟᱞᱩᱵᱟᱥᱟ ᱨᱮ, ᱱᱚᱰᱮ ᱵᱟᱨ ᱴᱷᱮᱱ ᱜᱮ ᱱᱟᱦᱟᱜ᱾ ᱚᱱᱟ ᱤᱫᱤ ᱛᱮ ᱟᱵᱚ ᱱᱚᱰᱮ ᱪᱟᱱᱥ ᱵᱚᱱ ᱧᱟᱢ ᱜᱚᱫ ᱠᱮᱫ ᱛᱮ ᱱᱟᱦᱟᱜ ᱱᱚᱰᱮ ᱵᱚᱱ ᱥᱟᱵᱟᱣ ᱜᱚᱫᱮᱜᱼᱟ᱾ ᱛᱚ ᱧᱮᱞ ᱤᱫᱤᱭᱟᱵᱚᱱ ᱢᱟᱲᱟᱝ ᱥᱮᱫ᱾ ᱠᱟᱹᱢᱤ ᱫᱚ ᱛᱟᱵᱚᱱ ᱪᱟᱹᱞᱩ ᱩᱛᱟᱹᱨ ᱟᱠᱟᱱᱟ᱾ ᱱᱚᱛᱮ ᱨᱮ ᱱᱚᱜᱼᱚ ᱱᱟ ᱠᱚᱠᱚ ᱞᱟᱜᱟᱣ ᱟᱠᱟᱜᱼᱟ᱾ ᱜᱟᱹᱰᱤ ᱠᱚᱫᱚ ᱱᱟᱦᱟᱜ ᱵᱚᱱ ᱵᱮᱱᱟᱣ ᱦᱩᱭ ᱠᱮᱜᱼᱟ᱾ ᱦᱮᱡ ᱵᱟᱲᱟ ᱠᱚᱛᱮ ᱟᱹᱰᱤ ᱜᱟᱱ ᱴᱟᱭᱤᱢ ᱦᱩᱭ ᱜᱚᱫ ᱮᱱᱟ, 9 ᱵᱟᱡᱟᱣ ᱜᱚᱫ ᱮᱱᱟ᱾ ᱟᱨ ᱮᱞᱟᱭᱢᱮᱱᱴ ᱠᱚᱵᱚᱱ ᱵᱮᱱᱟᱣ ᱦᱚᱪᱚ ᱠᱮᱜᱼᱟ᱾ ᱛᱟᱨᱯᱚᱨᱮ ᱚᱱᱠᱟ ᱫᱚ ᱡᱟᱹᱥᱛᱤ ᱜᱷᱟᱹᱲᱤᱡ ᱨᱮᱱᱟᱜ ᱠᱟᱹᱢᱤ ᱫᱚ ᱵᱟᱭ ᱛᱟᱦᱮᱸ ᱞᱮᱱᱟ᱾ ᱟᱫᱚ ᱚᱱᱟ ᱵᱚᱞᱮᱨᱳ ᱛᱟᱦᱮᱸ ᱞᱮᱱ ᱤᱫᱤ ᱛᱮ ᱟᱹᱰᱤ ᱞᱮᱴ ᱞᱟᱜᱟᱣ ᱜᱚᱫ ᱮᱱᱟ᱾ ᱚᱱᱟ ᱦᱚᱸ ᱮᱞᱟᱭᱢᱮᱱᱴ ᱜᱮᱠᱚ ᱵᱮᱱᱟᱣ ᱠᱮᱜᱼᱟ᱾ ᱛᱟᱨᱯᱚᱨᱮ ᱩᱱᱠᱩ ᱦᱚᱸᱠᱚ ᱢᱚᱰᱤᱯᱷᱤᱠᱮᱥᱚᱱ ᱵᱟᱲᱟ ᱧᱚᱜ ᱠᱮᱜᱼᱟ, ᱛᱚ ᱮᱱᱠᱷᱟᱱ ᱟᱨᱦᱚᱸ ᱞᱮᱴ ᱤᱫᱤᱭᱮᱱᱟ᱾ ᱟᱨ ᱚᱱᱟ ᱵᱮᱱᱟᱣ ᱦᱩᱭ ᱠᱟᱛᱮᱫ ᱩᱛᱟᱹᱨ ᱟᱵᱚᱣᱟᱜ ᱜᱟᱹᱰᱤ ᱵᱚᱱ ᱠᱷᱟᱹᱲ ᱠᱟᱜᱼᱟ᱾ ᱟᱨ ᱚᱱᱠᱟ ᱛᱮᱜᱮ ᱟᱹᱰᱤ ᱜᱟᱱ ᱞᱮᱴ ᱜᱚᱫ ᱮᱱᱟ ᱦᱮᱡ ᱵᱟᱲᱟ ᱠᱚᱛᱮ ᱜᱮ᱾ ᱛᱚᱵᱮ ᱚᱱᱮ ᱚᱱᱠᱟ ᱵᱮᱱᱟᱣ ᱦᱩᱭ ᱠᱮᱜᱼᱟ, ᱦᱳᱭ, ᱚᱱᱮ ᱚᱱᱠᱟ ᱵᱚᱱ ᱵᱮᱱᱟᱣ ᱦᱚᱪᱚ ᱠᱮᱜᱼᱟ᱾ ᱟᱨ ᱢᱟ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾